ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱯᱟᱹᱴᱷᱩᱣᱟᱹ, ᱡᱟᱦᱟᱸᱭ ᱫᱚ ᱢᱮᱫ ᱛᱮ ᱵᱟᱭ ᱧᱮᱧᱮᱞᱟ᱾ ᱱᱩᱭ ᱫᱚ ᱠᱟᱱᱟᱭ ᱢᱟᱹᱱ ᱥᱚᱢᱵᱷᱩ ᱢᱩᱨᱢᱩ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱜᱽᱞᱤ ᱡᱮᱞᱟ ᱨᱮᱭᱟᱜ ᱵᱚᱸᱭᱪᱤ ᱯᱳᱥᱴ ᱚᱯᱷᱤᱥ ᱨᱮ ᱵᱚᱲᱟᱜᱚᱲ ᱴᱚᱞᱟ ᱨᱮ ᱤᱧᱟᱹᱜ ᱚᱲᱟᱜ ᱫᱚ᱾ ᱟᱪᱪᱷᱟ, ᱟᱢ ᱫᱚ ᱠᱤ ᱡᱟᱱᱟᱢ ᱛᱚᱨᱟ ᱠᱷᱚᱱ ᱜᱮ ᱵᱟᱢ ᱧᱮᱧᱮᱞᱟ? ᱵᱟᱝ, ᱡᱟᱱᱟᱢ ᱛᱚᱨᱟ ᱫᱚ ᱤᱧ ᱫᱚᱧ ᱧᱮᱞ ᱠᱟᱱ ᱛᱟᱦᱮᱱ ᱠᱟᱱ ᱜᱮ᱾ ᱦᱮᱸ᱾ ᱢᱚᱴᱟᱢᱩᱴᱤ ᱤᱧ ᱥᱟᱵᱷᱟᱵᱤᱠ ᱜᱤᱫᱽᱨᱟᱹ ᱞᱮᱠᱟ ᱜᱤᱧ ᱦᱟᱨᱟ ᱵᱩᱨᱩᱜ ᱠᱟᱱ ᱛᱟᱦᱮᱸᱫ, ᱡᱷᱚᱛᱚ ᱫᱤᱠ ᱫᱤᱭᱮ ᱜᱤᱧ ᱥᱚᱠᱠᱷᱚᱢᱤᱧ ᱛᱟᱦᱮᱸ ᱠᱟᱱᱟ᱾ ᱛᱚ ᱠᱞᱟᱥ 4 ᱤᱧ ᱯᱟᱲᱦᱟᱣ ᱯᱟᱲᱦᱟᱣ ᱛᱮᱜᱮ ᱤᱧᱟᱹᱜ ᱢᱟᱱᱮ ᱚᱱᱠᱟ ᱢᱤᱫᱴᱮᱱ ᱨᱩᱣᱟᱹ ᱦᱮᱡ ᱮᱱ ᱛᱤᱧᱟᱹ᱾ ᱨᱩᱣᱟᱹ ᱯᱚᱨ ᱢᱮᱫ ᱨᱮᱭᱟᱜ ᱥᱤᱨᱟ ᱰᱮᱢᱮᱡᱽ ᱮᱱ ᱛᱤᱧᱟᱹ᱾ ᱚᱱᱟ ᱛᱟᱭᱚᱢ ᱠᱷᱚᱱ ᱫᱚ ᱤᱧ ᱫᱷᱤᱨᱮ ᱫᱷᱤᱨᱮ ᱟᱫᱚ ᱢᱟᱱᱮ ᱵᱟᱹᱧ ᱧᱮᱞ ᱠᱟᱱᱟ᱾ ᱟᱪᱪᱷᱟ, ᱱᱚᱣᱟ ᱫᱚ ᱛᱤᱱᱟᱹᱜ ᱩᱢᱮᱨ ᱩᱱ ᱫᱚ ᱛᱟᱦᱮᱸ ᱠᱟᱱ ᱛᱟᱢᱟ? ᱛᱚᱠᱷᱚᱱ ᱫᱚ ᱩᱢᱮᱨ ᱫᱚ ᱛᱟᱦᱮᱸ ᱠᱟᱱ ᱛᱤᱧᱟᱹ ᱤᱧᱟᱹᱜ ᱚᱱᱠᱟ ᱠᱞᱟᱥ 4 ᱨᱮ ᱩᱢᱮᱨ ᱢᱤᱫᱴᱮᱱ 8-9 ᱥᱟᱞ ᱚᱱᱠᱟ ᱦᱩᱭᱩᱜ ᱛᱤᱧᱟᱹ᱾ ᱚᱱᱠᱟ ᱦᱩᱭᱩᱜ ᱠᱟᱱ ᱛᱟᱦᱮᱸᱫ᱾ ᱦᱮᱸ᱾ ᱩᱱ ᱫᱚ ᱢᱟᱲᱟᱝ ᱛᱮᱫᱚ ᱡᱟᱦᱟᱸ ᱥᱟᱵᱷᱟᱵᱤᱠ ᱡᱤᱭᱚᱱ ᱪᱮᱫᱠᱟ ᱧᱮᱧᱮᱞ ᱛᱟᱦᱮᱸᱫ, ᱚᱱᱠᱟ ᱜᱮ ᱡᱷᱚᱛᱚ ᱜᱮᱢ ᱧᱮᱞ ᱠᱟᱱ ᱛᱟᱦᱮᱸᱫ᱾ ᱦᱮᱸ᱾ ᱠᱷᱟᱱ ᱱᱚᱜᱼᱚ ᱱᱚᱣᱟ ᱨᱩᱣᱟᱹ ᱦᱟᱹᱥᱩ ᱦᱩᱭ ᱠᱷᱟᱹᱛᱤᱨ ᱜᱮ ᱟᱫᱚ ᱵᱟᱹᱭ ᱵᱟᱹᱭ ᱛᱮ ᱱᱚᱣᱟ ᱢᱮᱫ ᱡᱩᱞᱩᱫ ᱠᱚ ᱵᱟᱹᱭ ᱵᱟᱹᱭ ᱛᱮ ᱤᱬᱤᱡ ᱦᱮᱡ ᱮᱱᱟ᱾ ᱦᱮᱸ᱾ ᱱᱤᱛᱚᱜ ᱡᱟᱦᱟᱸ ᱵᱟᱢ ᱧᱮᱧᱮᱞ ᱠᱟᱱᱟ, ᱚᱱᱠᱟᱱᱟᱜ ᱮᱴᱠᱮᱴᱚᱬᱮ ᱚᱠᱟ ᱞᱮᱠᱟ, ᱞᱟᱦᱟᱛᱮ ᱪᱮᱫ ᱞᱮᱠᱟᱢ ᱵᱩᱡᱮᱫ ᱛᱟᱦᱮᱸᱫ ᱟᱨ ᱱᱚᱣᱟ ᱵᱟᱝ ᱧᱮᱧᱮᱞ ᱪᱮᱫ ᱞᱮᱠᱟᱢ ᱟᱴᱠᱟᱨ ᱮᱫᱟ? ᱚᱥᱩᱵᱤᱫᱷᱟ ᱠᱚ ᱪᱮᱫ ᱠᱚ ᱦᱩᱭᱩᱜ ᱠᱟᱱ ᱛᱟᱢᱟ? ᱚᱥᱩᱵᱤᱫᱷᱟ ᱫᱚ ᱯᱳᱭᱞᱳ ᱡᱚᱠᱷᱚᱱ ᱤᱧ ᱦᱩᱰᱤᱧ ᱛᱟᱦᱮᱸ ᱠᱟᱱᱟ, ᱡᱚᱛᱚ ᱦᱚᱲ ᱠᱚ ᱠᱷᱮᱞ ᱛᱟᱦᱮᱸᱫ, ᱤᱧ ᱫᱚ ᱵᱟᱹᱧ ᱠᱷᱮᱞ ᱫᱟᱲᱮᱭᱟᱜ ᱛᱟᱦᱮᱸᱫ, ᱢᱟᱱᱮ ᱠᱚᱥᱴᱚ ᱢᱟ ᱵᱩᱡᱩᱜ ᱠᱟᱱ ᱜᱮ ᱛᱟᱦᱮᱸᱫ᱾ ᱦᱮᱸ᱾ ᱱᱮᱛᱟᱨ ᱚᱱᱟ ᱟᱹᱠᱤᱞ ᱜᱮᱭᱟᱱ ᱦᱩᱭ ᱠᱟᱛᱮ, ᱡᱮ ᱵᱟᱝ ᱧᱮᱞ ᱠᱟᱛᱮ ᱤᱧ ᱫᱚ ᱪᱮᱫ ᱤᱧ ᱠᱚᱨᱟᱣ ᱫᱟᱲᱮᱭᱟᱜᱼᱟ, ᱤᱧ ᱟᱨ ᱪᱮᱫ ᱵᱟᱹᱧ ᱠᱚᱨᱟᱣ ᱫᱟᱲᱮᱭᱟᱜᱼᱟ, ᱱᱤᱛᱚᱜ ᱚᱱᱟᱧ ᱵᱩᱡᱽ ᱫᱟᱲᱮᱭᱟᱜ ᱠᱟᱱᱟ᱾ ᱟᱨ ᱡᱟᱦᱟᱸ ᱵᱟᱹᱧ ᱠᱚᱨᱟᱣ ᱫᱟᱲᱮᱭᱟᱜ ᱜᱮᱭᱟ, ᱚᱱᱠᱟᱱᱟᱜ ᱠᱚᱨᱟᱣ ᱨᱮᱱᱟᱜ ᱦᱚᱸᱧ ᱢᱟᱱᱮᱧ ᱪᱮᱥᱴᱟᱭ ᱜᱮᱭᱟ᱾ ᱟᱪᱪᱷᱟ, ᱟᱢ ᱠᱤᱢ ᱪᱤᱱᱛᱟᱹ ᱵᱷᱟᱵᱽᱱᱟ ᱞᱮᱫᱟ ᱡᱮ ᱤᱧ ᱟᱨᱦᱚᱧ ᱯᱟᱲᱦᱟᱜᱼᱟ? ᱛᱤᱥ ᱜᱮ ᱵᱟᱹᱧ ᱪᱤᱱᱛᱟᱹ ᱵᱷᱟᱵᱽᱱᱟ ᱟᱠᱟᱫᱟ ᱡᱮ ᱵᱟᱝ ᱧᱮᱞ ᱜᱤᱫᱽᱨᱟᱹ ᱢᱤᱫᱴᱮᱱ ᱱᱚᱝᱠᱟᱱ ᱡᱟᱭᱜᱟ ᱨᱮᱠᱚ ᱯᱟᱲᱦᱟᱜᱼᱟ᱾ ᱛᱚ, ᱱᱚᱣᱟ ᱪᱤᱱᱛᱟᱹ ᱵᱷᱟᱵᱽᱱᱟ ᱟᱢ ᱚᱠᱟ ᱞᱮᱠᱟᱨᱮ ᱫᱤᱥ ᱦᱩᱫᱤᱥ ᱮᱢ ᱧᱟᱢ ᱠᱮᱫᱟ ᱡᱮ ᱵᱟᱝ ᱧᱮᱧᱮᱞ ᱦᱚᱲ ᱠᱚ ᱯᱟᱲᱦᱟᱜᱼᱟ? ᱫᱤᱥ ᱦᱩᱫᱤᱥ ᱫᱚᱧ ᱧᱟᱢ ᱠᱮᱫᱟ, ᱤᱧ ᱵᱟᱵᱟ ᱚᱱᱮ ᱩᱛᱛᱚᱨᱯᱟᱲᱟ ᱞᱩᱭ ᱵᱨᱮᱞ ᱥᱠᱩᱞ ᱨᱮ, ᱦᱩᱜᱽᱞᱤ ᱢᱩᱪᱟᱹᱫ ᱨᱮ, ᱚᱱᱟᱛᱮ ᱦᱟᱣᱲᱟ ᱢᱩᱪᱟᱹᱫ ᱨᱮ, ᱩᱛᱛᱚᱨᱯᱟᱲᱟ ᱥᱴᱮᱥᱚᱱ ᱠᱟᱪᱷᱮ ᱨᱮ, ᱟᱪᱪᱷᱟ, Uttarpara Louis Braille Memorial School for the Sightless, ᱚᱸᱰᱮ ᱵᱟᱝ ᱧᱮᱧᱮᱞ ᱦᱚᱲ ᱜᱮᱠᱚ ᱥᱩᱫᱷᱩ ᱠᱚ ᱯᱟᱲᱦᱟᱜᱼᱟ᱾ ᱟᱪᱪᱷᱟ᱾ ᱛᱚ ᱚᱱᱟ ᱥᱠᱩᱞ ᱨᱮ ᱤᱧ ᱵᱷᱚᱨᱛᱤ ᱠᱟᱛᱮ ᱚᱸᱰᱮ ᱜᱮ ᱤᱧᱟᱹᱜ ᱠᱩᱠᱢᱩ ᱫᱚ ᱮᱦᱚᱵ ᱮᱱ ᱛᱤᱧᱟ᱾ ᱱᱚᱰᱮ ᱟᱢ ᱵᱟᱵᱟ ᱦᱚᱛᱮᱡ ᱛᱮᱜᱮ ᱱᱚᱣᱟ ᱚᱱᱟ ᱡᱟᱭᱜᱟ ᱨᱮ ᱟᱢᱮᱢ ᱥᱮᱴᱮᱨ ᱫᱟᱲᱮᱭᱟᱫᱟ ᱡᱮ ᱵᱟᱝ ᱧᱮᱧᱮᱞ ᱦᱚᱲ ᱦᱚᱸᱠᱚ ᱚᱱᱟ ᱴᱷᱟᱶ ᱨᱮᱠᱚ ᱯᱟᱲᱦᱟᱣ ᱫᱟᱲᱮᱭᱟᱜᱼᱟ᱾ ᱦᱮᱸ, ᱦᱮᱸ᱾ ᱱᱚᱣᱟ ᱡᱟᱦᱟᱸ ᱵᱟᱝ ᱧᱮᱧᱮᱞ ᱦᱚᱲ ᱠᱚ ᱯᱟᱲᱦᱟᱜ ᱠᱟᱱᱟ, ᱱᱚᱣᱟ ᱫᱚ ᱠᱚ ᱢᱮᱛᱟᱜ ᱠᱟᱱᱟ ᱡᱮ ᱵᱨᱮᱞ ᱥᱤᱥᱴᱮᱢ᱾ ᱥᱤᱥᱴᱮᱢ ᱛᱮ, ᱦᱮᱸ᱾ ᱛᱚ ᱱᱚᱣᱟ ᱵᱨᱮᱞ ᱥᱤᱥᱴᱮᱢ ᱚᱠᱟ ᱠᱷᱚᱱᱮᱢ ᱮᱛᱚᱦᱚᱵ ᱟᱠᱟᱫᱟ? ᱩᱛᱛᱚᱨᱯᱟᱲᱟ ᱠᱷᱚᱱ ᱜᱮ? ᱦᱮᱸ, ᱩᱛᱛᱚᱨᱯᱟᱲᱟ ᱠᱷᱚᱱ ᱜᱮ ᱵᱨᱮᱞ ᱥᱤᱥᱴᱮᱢ ᱫᱚᱧ ᱮᱛᱚᱦᱚᱵ ᱠᱟᱫᱟ᱾ ᱟᱨ ᱚᱠᱟ ᱠᱚᱨᱮᱢ ᱯᱟᱲᱦᱟᱣ ᱞᱮᱱᱟ? ᱯᱳᱭᱞᱳ ᱫᱚᱧ ᱧᱮᱞ ᱥᱚᱢᱚᱭ ᱫᱚᱧ ᱯᱟᱲᱦᱟᱜ ᱠᱟᱱ ᱛᱟᱦᱮᱸᱫ ᱟᱞᱮ ᱟᱹᱛᱩ ᱨᱮᱜᱮ᱾ ᱛᱚ ᱚᱱᱟ ᱛᱟᱭᱚᱢ ᱫᱚ ᱵᱟᱹᱧ ᱧᱮᱞ, ᱢᱟᱱᱮ ᱤᱧᱟᱹᱜ ᱢᱮᱫ ᱡᱚᱠᱷᱚᱱ ᱱᱚᱝᱠᱟ ᱚᱥᱩᱵᱤᱫᱷᱟ ᱨᱤᱧ ᱯᱟᱲᱟᱣ ᱮᱱᱟ, ᱤᱱᱟᱹ ᱛᱟᱭᱚᱢ ᱫᱚ ᱩᱛᱛᱚᱨᱯᱟᱲᱟ ᱞᱩᱭᱵᱤᱲᱤ ᱨᱮ ᱤᱧ ᱵᱟᱵᱟᱭ ᱵᱷᱚᱨᱛᱤ ᱠᱤᱫᱤᱧᱟ᱾ ᱚᱸᱰᱮ ᱢᱟᱫᱽᱫᱷᱚᱢᱤᱠ ᱫᱷᱟᱹᱨᱤᱡ ᱤᱧ ᱯᱟᱲᱦᱟᱣ ᱮᱱᱟ, 72% ᱱᱟᱢᱵᱟᱨ ᱤᱧ ᱧᱟᱢ ᱞᱮᱫᱟ ᱚᱸᱰᱮ᱾ ᱟᱪᱪᱷᱟ᱾ ᱤᱱᱟᱹ ᱛᱟᱭᱚᱢ ᱵᱷᱟᱜᱤ ᱨᱮᱡᱟᱞᱴ ᱠᱟᱛᱮ ᱵᱤᱵᱮᱠᱟᱱᱚᱱᱫᱚ ᱢᱤᱥᱚᱱ ᱟᱥᱨᱚᱢ ᱠᱚ ᱵᱷᱚᱨᱛᱤ ᱠᱤᱫᱤᱧᱟ, ᱦᱚᱞᱫᱤᱭᱟ ᱨᱮ ᱡᱟᱦᱟᱸ ᱢᱮᱱᱟᱜᱼᱟ᱾ ᱚᱸᱰᱮ ᱦᱚᱸ ᱵᱨᱮᱞ ᱢᱟᱫᱽᱫᱷᱚᱢ ᱛᱮᱜᱤᱧ ᱯᱟᱲᱦᱟᱣ ᱞᱮᱱᱟ᱾ ᱟᱪᱪᱷᱟ᱾ HS ᱨᱮᱦᱚᱸ ᱚᱸᱰᱮ ᱵᱷᱟᱜᱤ ᱨᱮᱡᱟᱞᱴ ᱠᱟᱛᱮ ᱤᱱᱟᱹ ᱛᱟᱭᱚᱢ ᱫᱚ ᱟᱵᱟᱨ ᱵᱤᱥᱥᱚ ᱵᱷᱟᱨᱚᱛᱤ ᱨᱮᱠᱚ ᱵᱷᱚᱨᱛᱤ ᱠᱤᱫᱤᱧᱟ᱾ ᱱᱤᱛᱚᱜ ᱫᱚ ᱛᱟᱦᱞᱮ ᱚᱠᱟᱨᱮᱢ ᱯᱟᱲᱦᱟᱜ ᱠᱟᱱᱟ? ᱱᱤᱛᱚᱜ ᱫᱚᱧ ᱯᱟᱲᱦᱟᱜ ᱠᱟᱱᱟ ᱵᱤᱥᱥᱚ ᱵᱷᱟᱨᱚᱛᱤ ᱨᱮᱜᱮ, ᱦᱤᱥᱴᱨᱤ ᱰᱤᱯᱟᱨᱴᱢᱮᱱᱴ᱾ ᱦᱮᱸ᱾ MA final year ᱪᱟᱞᱟᱜ ᱠᱟᱱ ᱛᱤᱧᱟᱹ᱾ MA final year ᱨᱮᱢ ᱯᱟᱲᱦᱟᱜ ᱠᱟᱱᱟ᱾ ᱦᱮᱸ᱾ ᱱᱚᱣᱟ ᱥᱟᱛᱟᱢ ᱫᱚ ᱠᱟᱱ ᱛᱟᱢᱟ ᱱᱟᱜᱟᱢ ᱥᱮ ᱦᱤᱥᱴᱨᱤ? ᱱᱟᱜᱟᱢ, ᱦᱮᱸ᱾ ᱱᱚᱣᱟ ᱱᱤᱭᱮ ᱛᱮ ᱱᱤᱛᱚᱜ ᱮᱢ ᱯᱟᱲᱦᱟᱜ ᱠᱟᱱ ᱜᱮᱭᱟ? ᱯᱟᱲᱦᱟᱜ ᱠᱟᱱ ᱛᱤᱧᱟᱹ, ᱦᱮᱸ᱾ ᱱᱚᱜᱼᱚᱭ ᱡᱮ ᱱᱤᱛᱚᱜ ᱱᱚᱣᱟ ᱥᱟᱛᱟᱢ ᱟᱛᱮᱢ ᱯᱟᱲᱦᱟᱜ ᱠᱟᱱᱟ, ᱡᱟᱦᱟᱸ ᱫᱚ ᱦᱤᱥᱴᱨᱤ, ᱛᱚ ᱱᱚᱣᱟ ᱯᱟᱲᱦᱟᱣ ᱨᱮ ᱟᱢᱟᱜ ᱮᱴᱠᱮᱴᱚᱬᱮ ᱡᱟᱦᱟᱱᱟᱜ ᱱᱤᱛᱚᱜ ᱥᱤᱨᱡᱟᱹᱜ ᱠᱟᱱᱟ? ᱱᱤᱛᱚᱜ ᱯᱟᱲᱦᱟᱣ ᱫᱚ ᱮᱴᱠᱮᱴᱚᱬᱮ ᱫᱚ ᱵᱟᱝ ᱥᱤᱨᱡᱟᱹᱜ ᱠᱟᱱᱟ, ᱢᱟᱱᱮ ᱥᱟᱫᱷᱟᱨᱚᱱ ᱜᱤᱫᱽᱨᱟᱹ ᱥᱟᱞᱟᱜ ᱜᱮ ᱤᱧ ᱫᱚᱧ ᱠᱞᱟᱥ ᱮᱫᱟ᱾ ᱦᱳᱭ᱾ ᱟᱨ ᱚᱱᱠᱟ ᱵᱚᱲᱚ ᱵᱚᱲᱚ ᱯᱨᱚᱯᱷᱮᱥᱟᱨ ᱠᱚ ᱥᱟᱛᱮᱜ ᱜᱮ ᱢᱤᱫ ᱥᱟᱶᱛᱮ ᱫᱩᱲᱩᱵ ᱠᱟᱛᱮ ᱜᱮ ᱠᱞᱟᱥ, ᱢᱟᱱᱮ ᱟᱹᱰᱤ ᱱᱚᱝᱠᱟ ᱤᱧ ᱛᱤᱥ ᱦᱚᱸ ᱵᱟᱹᱧ ᱠᱩᱠᱢᱩ ᱠᱟᱫᱟ, ᱱᱚᱝᱠᱟ ᱥᱟᱫᱷᱟᱨᱚᱱ ᱦᱚᱲ ᱥᱟᱞᱟᱜ ᱱᱚᱝᱠᱟ ᱢᱤᱫ ᱫᱩᱲᱩᱵ ᱨᱮ ᱯᱟᱱᱛᱮ ᱠᱟᱛᱮ ᱤᱧ ᱯᱟᱲᱦᱟᱜᱼᱟ᱾ ᱟᱫᱚ ᱩᱱᱠᱩ ᱯᱨᱚᱯᱷᱮᱥᱟᱨ ᱠᱚᱣᱟᱜ ᱞᱮᱠᱪᱟᱨ ᱤᱧᱟᱹᱜ ᱡᱚᱱᱛᱨᱚ ᱛᱮ, ᱟᱭᱯᱚᱰ ᱛᱮᱧ ᱨᱮᱠᱚᱨᱰᱤᱝ ᱜᱮᱭᱟ᱾ ᱟᱨ ᱤᱧ ᱦᱮᱡ ᱠᱟᱛᱮ ᱤᱧᱟᱹᱜ ᱨᱩᱢ ᱨᱮ ᱤᱧᱟᱹᱜ ᱵᱨᱮᱞ ᱢᱟᱫᱽᱫᱷᱚᱢ ᱛᱤᱧ ᱚᱞ ᱡᱚᱱᱚᱜᱼᱟ ᱟᱨᱤᱧ ᱢᱩᱠᱷᱚᱥᱛᱚᱭᱟ᱾ ᱟᱨ ᱯᱚᱨᱤᱠᱠᱷᱟ ᱥᱚᱢᱚᱭ ᱫᱚ ᱢᱤᱫᱴᱮᱱ ᱚᱞ ᱦᱚᱲᱤᱧ ᱤᱫᱤᱭᱟ, ᱡᱟᱦᱟᱸᱭ ᱫᱚᱠᱚ ᱢᱮᱛᱟ ᱠᱚᱣᱟ ᱨᱟᱭᱴᱟᱨ᱾ ᱩᱱᱠᱩᱣᱟᱜ ᱨᱟᱭᱴᱟᱨ ᱢᱟᱫᱽᱫᱷᱚᱢ ᱛᱮ ᱤᱧ ᱩᱱᱠᱩᱧ ᱢᱮᱛᱟᱭᱟ ᱟᱨᱮ ᱚᱞ ᱠᱟᱛᱤᱧᱟᱭ᱾ ᱚᱱᱮ ᱚᱱᱠᱟ ᱠᱟᱛᱮ ᱜᱮ ᱤᱧᱟᱹᱜ ᱫᱚ ᱚᱞᱚᱜ ᱯᱟᱲᱦᱟᱜ ᱫᱚ ᱪᱟᱞᱟᱜ ᱠᱟᱱᱟ᱾ ᱟᱨ ᱥᱮᱢᱤᱥᱴᱟᱨ ᱦᱚᱸ ᱚᱱᱠᱟ ᱠᱟᱛᱮ ᱯᱚᱨᱤᱠᱠᱷᱟ ᱠᱚᱫᱚᱧ ᱮᱢ ᱵᱟᱲᱟᱭ ᱜᱮᱭᱟ᱾ ᱢᱟᱱᱮ ᱟᱢ ᱢᱤᱫ ᱥᱟᱶ ᱛᱮᱜᱮ ᱠᱞᱟᱥ ᱫᱚᱢ ᱠᱚᱨᱟᱣᱮᱫ ᱜᱮᱭᱟ? ᱦᱮᱸ᱾ ᱚᱱᱟ ᱯᱟᱲᱦᱟᱣ ᱚᱸᱰᱮ ᱠᱚ ᱡᱟᱦᱟᱸ ᱠᱚ ᱞᱮᱠᱪᱟᱨᱟ ᱚᱱᱟᱢ ᱟᱸᱡᱚᱢᱟ᱾ ᱦᱮᱸ᱾ ᱟᱨ ᱚᱱᱟ ᱵᱨᱮᱞ ᱥᱤᱥᱴᱮᱢ ᱢᱟᱫᱽᱫᱷᱚᱢ ᱛᱮ ᱚᱱᱟᱢ ᱟᱸᱜᱚᱪ ᱛᱮ ᱚᱸᱰᱮ ᱠᱷᱚᱱ ᱟᱨᱚᱢ ᱚᱞ ᱩᱪᱟᱹᱲ ᱛᱮ᱾ ᱚᱞ ᱩᱪᱟᱹᱲ ᱛᱤᱧ ᱟᱫᱚᱧ ᱢᱩᱠᱷᱚᱥᱛᱚᱭᱟ, ᱦᱮᱸ᱾ ᱵᱤᱱᱤᱰ ᱮᱢᱚᱜ ᱥᱚᱢᱚᱭ ᱫᱚ ᱟᱨ ᱢᱤᱫ ᱦᱚᱲᱮᱢ ᱜᱚᱲᱚᱢ ᱤᱫᱤᱭᱮᱭᱟ᱾ ᱦᱮᱸ᱾ ᱱᱚᱝᱠᱟ ᱠᱟᱛᱮ ᱟᱢ ᱯᱚᱨᱤᱠᱠᱷᱟ ᱠᱚᱢ ᱮᱢ ᱮᱫᱟ᱾ ᱦᱮᱸ, ᱟᱨ ᱵᱤᱱᱤᱰ ᱤᱫᱤ ᱦᱚᱸ ᱢᱤᱫᱴᱮᱱ ᱥᱤᱥᱴᱮᱢ ᱢᱮᱱᱟᱜᱼᱟ ᱡᱮ ᱤᱧ ᱠᱷᱚᱱᱟᱜ 2-3 ᱵᱚᱪᱷᱚᱨ ᱢᱟᱱᱮ ᱡᱩᱱᱤᱭᱟᱨ ᱦᱩᱭ ᱫᱚᱨᱠᱟᱨ᱾ ᱟᱪᱪᱷᱟ᱾ ᱚᱱᱠᱟ ᱠᱟᱛᱮ ᱵᱤᱱᱤᱰ ᱫᱚᱧ ᱮᱢᱟ᱾ ᱱᱚᱜᱼᱚᱭ ᱡᱮ ᱟᱢᱟᱜ ᱱᱚᱣᱟ ᱯᱟᱲᱦᱟᱣ ᱨᱮ, ᱱᱚᱣᱟ ᱨᱮ ᱯᱟᱲᱦᱟᱣ ᱨᱮ ᱟᱢ ᱚᱠᱚᱭ ᱠᱚ ᱜᱚᱲᱚ ᱠᱚ ᱮᱢᱟᱢ ᱠᱟᱱᱟ? ᱚᱲᱟᱜ ᱦᱚᱲ ᱛᱚ ᱥᱚᱵ ᱥᱚᱢᱚᱭ ᱜᱮ ᱥᱟᱯᱳᱨᱴ ᱠᱚ ᱛᱟᱦᱮᱱᱟ᱾ ᱦᱮᱸ᱾ ᱚᱲᱟᱜ ᱦᱚᱲ ᱵᱟᱝᱠᱷᱟᱱ ᱛᱚ ᱱᱩᱱᱟᱹᱜ, ᱢᱟᱱᱮ, ᱞᱟᱦᱟ ᱫᱚ ᱵᱟᱝ ᱜᱟᱱᱚᱜᱼᱟ ᱛᱤᱥ ᱦᱚᱸ᱾ ᱛᱚ ᱚᱲᱟᱜ ᱦᱚᱲ ᱱᱚᱝᱠᱟ ᱥᱠᱩᱞ ᱩᱪᱪᱚ ᱢᱟᱫᱽᱫᱷᱚᱢᱤᱠ ᱫᱷᱟᱹᱨᱤᱡ ᱱᱚᱝᱠᱟ ᱚᱲᱟᱜ ᱦᱚᱲ ᱫᱟᱨᱟ ᱜᱮ, ᱮᱵᱚᱝ ᱠᱚᱞᱮᱡᱽ ᱯᱚᱨ, ᱠᱚᱞᱮᱡᱽ ᱨᱮᱫᱚ ᱦᱟᱢᱮᱥᱟ ᱫᱚ ᱜᱟᱨᱡᱮᱱᱟᱜ ᱥᱳᱭ ᱥᱟᱯᱳᱨᱴ ᱛᱮᱫᱚ, ᱢᱟᱱᱮ ᱜᱟᱨᱡᱮᱱᱟᱜ ᱟᱨᱠᱤ ᱤᱧ ᱦᱚᱸᱧ ᱥᱚᱠᱠᱷᱚᱢ ᱩᱛᱟᱹᱨ ᱟᱠᱟᱱᱟ, ᱮᱵᱚᱝ ᱤᱧ ᱨᱮᱱ ᱜᱟᱛᱮ ᱠᱚᱲᱟ ᱠᱚᱦᱚᱸ ᱡᱟᱦᱟᱸᱭ ᱢᱮᱱᱟᱜ ᱠᱚᱣᱟ, ᱥᱟᱱᱛᱟᱲᱤ ᱠᱚ ᱰᱤᱯᱟᱨᱴᱢᱮᱱᱴ ᱠᱚ ᱯᱟᱲᱦᱟᱜᱼᱟ᱾ ᱛᱚ ᱤᱧᱤᱡ ᱨᱩᱢᱢᱮᱴ ᱦᱚᱸ ᱡᱮᱢᱚᱱ ᱚᱱᱚᱱᱛᱚ ᱢᱟᱨᱰᱤ ᱦᱚᱸ ᱢᱮᱱᱟᱭᱟ, ᱛᱟᱨᱯᱚᱨᱮ ᱢᱤᱴᱷᱩᱱ ᱢᱩᱨᱢᱩ, ᱟᱨᱚ ᱟᱭᱢᱟ ᱟᱭᱢᱟ ᱥᱟᱱᱛᱟᱲ ᱠᱚᱲᱟ ᱜᱮ ᱢᱮᱱᱟᱜ ᱠᱚ ᱛᱤᱧᱟ, ᱡᱟᱦᱟᱸᱭ ᱫᱚ ᱤᱧᱟᱹᱜ ᱦᱟᱱᱛᱮ ᱱᱟᱱᱛᱮ ᱤᱫᱤ ᱵᱟᱲᱟ ᱵᱟ ᱤᱧᱟᱹᱜ ᱯᱚᱨᱤᱠᱠᱷᱟ ᱨᱮᱱᱟᱜ ᱡᱟᱦᱟᱱᱟᱜ ᱠᱟᱜᱚᱡᱽ ᱯᱚᱛᱨᱚ ᱥᱳᱭ ᱥᱟᱯᱳᱨᱴ, ᱮᱵᱚᱝ ᱡᱟᱦᱟᱱᱟᱜ ᱯᱚᱨᱤᱠᱠᱷᱟ ᱫᱤᱠ ᱫᱤᱭᱮ ᱦᱳ ᱵᱚᱞᱚ, ᱤᱧᱟᱹᱜ ᱡᱚᱢ ᱧᱩ ᱚᱥᱩᱵᱤᱫᱷᱟ ᱵᱚᱞᱚ, ᱡᱟᱦᱟᱱᱟᱜ ᱤᱧᱟᱹᱜ ᱢᱟᱱᱮ ᱡᱟᱦᱟᱱᱟᱜ ᱮᱴᱠᱮᱴᱚᱬᱮ ᱠᱷᱮᱛᱨᱮ ᱤᱧ ᱠᱚ ᱢᱟᱱᱮ ᱫᱚᱢᱮ ᱠᱚ ᱦᱮᱞᱯ ᱠᱤᱧᱟ ᱟᱨᱠᱤ᱾ ᱤᱧᱟᱹᱜ ᱡᱟᱦᱟᱱᱟᱜ ᱫᱚᱨᱠᱟᱨ ᱡᱤᱱᱤᱥ ᱠᱚᱠᱚ ᱟᱹᱜᱩᱣᱟᱹᱧᱟ, ᱡᱚᱢᱟᱜ ᱠᱚ, ᱡᱷᱚᱛᱚ ᱫᱤᱠ ᱫᱤᱭᱮ ᱠᱚ ᱢᱟᱱᱮ ᱦᱮᱞᱯ ᱤᱧᱟ ᱟᱨᱠᱤ᱾ ᱛᱚ ᱢᱟᱱᱮ ᱚᱲᱟᱜ ᱨᱮᱱᱟᱜ, ᱚᱲᱟᱜ ᱦᱚᱲ ᱜᱚᱲᱚ ᱦᱚᱸ ᱵᱟᱝ ᱞᱟᱜᱟᱜᱼᱟ ᱟᱨᱠᱤ, ᱚᱲᱟᱜ ᱦᱚᱲ ᱦᱚᱸ ᱵᱟᱝ ᱦᱚᱦᱚ ᱦᱩᱭᱩᱜ ᱜᱮᱭᱟ ᱟᱨᱠᱤ᱾ ᱦᱮᱸ᱾ ᱩᱱᱠᱩ ᱡᱮᱵᱷᱟᱵᱮ ᱜᱟᱛᱮ ᱠᱚᱜᱮ ᱠᱚ ᱜᱚᱲᱚᱣᱟᱢ ᱜᱮᱭᱟ᱾ ᱟᱢ ᱡᱮ ᱱᱚᱰᱮ ᱡᱟᱦᱟᱸ ᱤᱭᱩᱱᱤᱵᱷᱟᱨᱥᱤᱴᱤ ᱨᱮᱢ ᱯᱟᱲᱦᱟᱜ ᱠᱟᱱᱟ, ᱠᱞᱟᱥ ᱨᱮ ᱞᱮᱠᱪᱟᱨ ᱦᱩᱭᱩᱜ ᱠᱟᱱᱟ, ᱚᱱᱟᱢ ᱟᱸᱡᱚᱢ ᱮᱫᱟ, ᱟᱞᱟᱫᱟ ᱠᱟᱛᱮ ᱠᱤ ᱟᱢ ᱱᱚᱣᱟ ᱞᱟᱹᱜᱤᱫ ᱛᱮ ᱠᱤ ᱯᱨᱟᱭᱵᱷᱮᱴ ᱴᱤᱭᱩᱥᱚᱱ ᱫᱚᱨᱠᱟᱨᱟᱢ ᱠᱟᱱᱟ? ᱵᱟᱝ, ᱵᱟᱝ, ᱴᱤᱭᱩᱥᱚᱱᱤ ᱫᱚ ᱵᱟᱝ ᱫᱚᱨᱠᱟᱨᱤᱧ ᱠᱟᱱᱟ, ᱠᱟᱨᱚᱱ ᱴᱤᱭᱩᱥᱚᱱᱤ ᱪᱷᱟᱲᱟ ᱜᱮ ᱤᱧ ᱫᱚᱧ ᱯᱟᱲᱦᱟᱜ ᱠᱟᱱ ᱜᱮᱭᱟ᱾ ᱟᱨ ᱯᱨᱚᱯᱷᱮᱥᱟᱨ ᱡᱮᱵᱷᱟᱵᱮ ᱠᱚ ᱥᱟᱦᱟᱡᱽᱡᱚᱧᱟ, ᱨᱮᱠᱚᱨᱰᱤᱝ, ᱚᱱᱠᱟ, ᱚᱱᱮ ᱚᱱᱠᱟ ᱠᱟᱛᱮ ᱜᱮ ᱢᱟᱱᱮ ᱱᱩᱱᱟᱹᱜ ᱫᱷᱟᱹᱨᱤᱡ ᱛᱤᱧ ᱯᱟᱲᱦᱟᱣ ᱮᱱᱟ ᱟᱨᱠᱤ᱾ ᱟᱪᱪᱷᱟ᱾ ᱴᱤᱭᱩᱥᱚᱱᱤ ᱛᱟᱦᱮᱸ ᱠᱟᱱᱟ, 12 ᱠᱞᱟᱥ ᱫᱷᱟᱹᱨᱤᱡ ᱜᱤᱧ ᱴᱤᱭᱩᱥᱚᱱᱤ ᱠᱟᱫᱟ᱾ ᱟᱫᱚ ᱱᱩᱱᱟᱹᱜ 5-6 ᱵᱚᱪᱷᱚᱨ ᱦᱩᱭᱱᱟ, ᱛᱚ ᱴᱤᱭᱩᱥᱚᱱᱤ ᱵᱟᱹᱧ ᱯᱟᱲᱦᱟᱜ ᱠᱟᱱᱟ᱾ ᱟᱪᱪᱷᱟ, 12 ᱠᱞᱟᱥ ᱫᱷᱟᱹᱨᱤᱡ ᱜᱮᱢ ᱴᱤᱭᱩᱥᱚᱱᱤᱢ ᱦᱟᱛᱟᱣ ᱞᱮᱫ ᱛᱟᱦᱮᱸᱫ, ᱱᱤᱛᱚᱜ ᱫᱚ ᱴᱤᱭᱩᱥᱚᱱᱤ ᱫᱚ ᱵᱟᱝ, ᱟᱢ ᱟᱢ ᱛᱮᱜᱮ ᱚᱱᱟ ᱵᱨᱮᱞ ᱥᱤᱥᱴᱮᱢ ᱛᱮᱢ ᱯᱟᱲᱦᱟᱣ ᱫᱟᱲᱮᱭᱟᱜ ᱠᱟᱱᱟ᱾ ᱱᱚᱜᱼᱚᱭ ᱡᱮᱢ ᱯᱟᱲᱦᱟᱜ ᱠᱟᱱᱟ, ᱱᱚᱣᱟ ᱯᱟᱲᱦᱟᱣ ᱪᱷᱟᱰᱟ ᱦᱚᱸ ᱟᱨ ᱡᱟᱦᱟᱱᱟᱜ ᱠᱚᱢ ᱠᱟᱹᱢᱤ ᱦᱚᱨᱟᱭ ᱜᱮᱭᱟ? ᱥᱮᱨᱮᱧ, ᱚᱱᱚᱬᱦᱮ, ᱥᱮ ᱟᱵᱨᱤᱛᱤ ᱡᱟᱦᱟᱸ ᱠᱚ ᱢᱮᱱᱮᱫᱟ, ᱥᱮ ᱠᱟᱹᱦᱱᱤ, ᱚᱱᱠᱟᱱᱟᱜ ᱠᱚᱢ ᱚᱞ ᱵᱮᱞ ᱜᱮᱭᱟ ᱥᱮᱢ ᱪᱚᱨᱪᱟᱭ ᱜᱮᱭᱟ? ᱦᱮᱸ, ᱚᱱᱠᱟ ᱪᱚᱨᱪᱟ ᱵᱚᱞᱛᱮ ᱤᱧᱟᱹᱜ ᱥᱠᱩᱞ ᱞᱮᱵᱮᱞ ᱠᱷᱚᱱ ᱜᱮ ᱪᱚᱨᱪᱟ ᱛᱟᱦᱮᱸ ᱠᱟᱱᱟ ᱟᱹᱰᱤ ᱠᱤᱪᱷᱩ ᱨᱮᱜᱮ᱾ ᱥᱩᱫᱷᱩᱧ ᱯᱟᱲᱦᱟᱜᱼᱟ ᱵᱟ ᱤᱧᱟᱹᱜ ᱱᱚᱝᱠᱟ ᱪᱤᱱᱛᱟᱹ ᱵᱷᱟᱵᱽᱱᱟ ᱫᱚ ᱛᱤᱥ ᱜᱮ ᱵᱟᱝ ᱛᱟᱦᱮᱸ ᱠᱟᱱᱟ᱾ ᱥᱯᱳᱨᱴᱥ ᱦᱚᱸᱧ ᱠᱷᱮᱞ ᱵᱟᱲᱟ ᱠᱟᱫᱟ, ᱡᱮ ᱵᱟᱝ ᱧᱮᱞ ᱜᱤᱫᱽᱨᱟᱹ ᱠᱚ ᱥᱟᱞᱟᱜ ᱦᱚᱸ᱾ ᱟᱪᱪᱷᱟ᱾ ᱮᱵᱚᱝ ᱥᱯᱳᱨᱴᱥ ᱡᱟᱦᱟᱸ ᱤᱧᱟᱹᱜ ᱪᱮᱥ, ᱤᱧᱟᱹᱜ ᱥᱚᱵᱪᱮ ᱵᱷᱟᱜᱤᱧ ᱫᱟᱵᱟ ᱠᱷᱮᱞ ᱜᱮᱭᱟ᱾ ᱦᱮᱸ᱾ ᱛᱚ ᱚᱱᱟ ᱫᱟᱵᱟ ᱠᱷᱮᱞ ᱦᱚᱸᱧ ᱪᱟᱞᱟᱣ ᱵᱟᱲᱟ ᱟᱠᱟᱱᱟ ᱟᱹᱰᱤ ᱡᱟᱭᱜᱟ ᱵᱷᱟᱨᱚᱛ ᱨᱮᱱᱟᱜ, ᱦᱮᱸ, ᱵᱳᱢᱵᱮ ᱦᱚᱸᱧ ᱪᱟᱞᱟᱣ ᱟᱠᱟᱱᱟ, ᱜᱳᱣᱟ ᱠᱚᱨᱮ ᱦᱚᱸᱧ ᱪᱟᱞᱟᱣ ᱟᱠᱟᱱᱟ᱾ ᱦᱮᱸ, ᱟᱨᱚ ᱫᱤᱞᱞᱤ ᱨᱮᱦᱚᱸᱧ ᱪᱟᱞᱟᱣ ᱵᱟᱲᱟ ᱟᱠᱟᱱᱟ᱾ ᱥᱤᱨᱯᱟᱹ ᱠᱚᱢ ᱧᱟᱢ ᱠᱟᱫᱟ ᱱᱚᱣᱟ ᱠᱷᱮᱞ ᱵᱟᱵᱚᱫ ᱛᱮ? ᱦᱮᱸ, ᱪᱮᱥ ᱵᱟᱵᱚᱫ ᱛᱮ ᱥᱤᱨᱯᱟᱹᱧ ᱧᱟᱢ ᱵᱟᱲᱟ ᱠᱟᱫᱟ᱾ ᱡᱚᱠᱷᱚᱱ ᱢᱟᱫᱽᱫᱷᱚᱢᱤᱠ ᱤᱧ ᱮᱢᱮᱫ ᱛᱟᱦᱮᱸᱫ 2013 ᱨᱮ, ᱛᱚᱠᱷᱚᱱ ᱤᱧ ᱵᱮᱝᱜᱚᱞ ᱨᱤᱧ ᱪᱟᱢᱯᱤᱭᱟᱱ ᱮᱱᱟ᱾ ᱚᱱᱟ ᱫᱚ ᱛᱤᱱᱟᱹᱜ ᱥᱟᱞ? ᱚᱱᱟ ᱫᱚ 2013 ᱥᱟᱞ ᱨᱮ᱾ 13 ᱥᱟᱞ? ᱚᱞ ᱵᱮᱝᱜᱚᱞ ᱪᱮᱥ ᱪᱟᱢᱯᱤᱭᱟᱱ ᱦᱩᱭᱱᱟ ᱱᱚᱵᱚᱫᱤᱯ ᱨᱮ, ᱛᱚᱠᱷᱚᱱ ᱚᱸᱰᱮᱧ ᱪᱟᱢᱯᱤᱭᱟᱱ ᱮᱱᱟ᱾ ᱪᱮᱥ ᱵᱮᱜᱚᱨ ᱟᱨ ᱡᱟᱦᱟᱱᱟᱜ ᱠᱚ ᱠᱷᱮᱞ ᱛᱟᱦᱮᱸᱫ? ᱪᱮᱥ ᱵᱮᱜᱚᱨ, ᱦᱮᱸ, ᱪᱮᱥ ᱵᱮᱜᱚᱨ ᱦᱚᱸ ᱢᱟᱱᱮ ᱥᱯᱳᱨᱴᱥ ᱦᱚᱸ, ᱛᱟᱨᱯᱚᱨᱮ ᱮᱛᱷᱞᱮᱴᱤᱠᱥ ᱦᱚᱸᱧ ᱠᱷᱮᱞ ᱵᱟᱲᱟᱭ ᱛᱟᱦᱮᱸᱫ, ᱥᱟᱸᱛᱟᱨ ᱦᱚᱸᱧ ᱠᱷᱮᱞ ᱵᱟᱲᱟᱭ ᱛᱟᱦᱮᱸᱫ᱾ ᱟᱪᱪᱷᱟ᱾ ᱟᱫᱚ ᱚᱱᱟ ᱫᱚ ᱢᱟᱱᱮ ᱥᱩᱫᱷᱩ ᱵᱟᱝ ᱧᱮᱞ ᱜᱤᱫᱽᱨᱟᱹ ᱥᱟᱞᱟᱜ ᱜᱮ ᱠᱷᱮᱞ ᱫᱟᱲᱮᱭᱟᱜ ᱟᱹᱧ ᱵᱚᱞᱮ, ᱟᱫᱚ ᱟᱨ ᱪᱮᱥ ᱫᱚ ᱦᱩᱭᱩᱜ ᱠᱟᱱᱟ ᱮᱢᱚᱱ ᱢᱤᱫᱴᱮᱱ ᱠᱷᱮᱞᱟ, ᱢᱤᱫᱴᱮᱱ ᱢᱟᱱᱮ ᱧᱮᱧᱮᱞ ᱜᱤᱫᱽᱨᱟᱹ ᱥᱟᱞᱟᱜ ᱦᱚᱸᱧ ᱠᱚᱢᱯᱤᱴᱤᱥᱚᱱ ᱫᱟᱲᱮᱭᱟᱜᱼᱟ᱾ ᱚᱱᱟ ᱠᱷᱟᱹᱛᱤᱨ ᱫᱚ ᱤᱧ ᱫᱚ ᱪᱮᱥ ᱥᱮᱫ ᱜᱮ ᱵᱮᱥᱤ ᱡᱷᱳᱸᱠ ᱤᱧ ᱮᱢ ᱞᱮᱫᱟ᱾ ᱱᱤᱛᱚᱜ ᱚᱱᱟ ᱠᱚᱢ ᱠᱷᱮᱞᱮᱫ ᱜᱮᱭᱟ ᱪᱮᱥ? ᱚᱱᱟ ᱪᱮᱥ ᱱᱮᱛᱟᱨ ᱦᱚᱸ ᱮᱢᱱᱤ ᱯᱨᱮᱠᱴᱤᱥ ᱨᱮᱜᱮ ᱢᱮᱱᱟᱜ ᱜᱮᱭᱟ ᱟᱨᱠᱤ, ᱯᱟᱲᱦᱟᱣ ᱪᱟᱯ ᱛᱮ ᱟᱨᱠᱤ, ᱯᱨᱮᱠᱴᱤᱥ ᱵᱮᱜᱚᱨ ᱟᱨᱠᱤ ᱠᱚᱢᱯᱤᱴᱤᱥᱚᱱ ᱦᱚᱸ ᱥᱮ ᱩᱱᱟᱹᱜ ᱪᱟᱞᱟᱣ ᱵᱟᱝ ᱦᱩᱭᱩᱜ ᱜᱮᱭᱟ ᱟᱨᱠᱤ᱾ ᱚᱱᱚᱬᱦᱮ ᱠᱚᱢ ᱪᱟᱨᱪᱟᱣ ᱜᱮᱭᱟ? ᱦᱮᱸ, ᱚᱱᱚᱬᱦᱮ ᱠᱚ ᱯᱷᱟᱥᱴ ᱤᱭᱟᱨ ᱥᱮᱠᱮᱱᱰ ᱤᱭᱟᱨ ᱡᱚᱠᱷᱚᱱᱤᱧ ᱯᱟᱲᱦᱟᱜ ᱠᱟᱱ ᱛᱟᱦᱮᱸᱫ ᱜᱨᱮᱡᱩᱭᱮᱥᱚᱱ, ᱛᱚᱠᱷᱚᱱ ᱥᱟᱱᱛᱟᱲᱤ ᱰᱤᱯᱟᱨᱴᱢᱮᱱᱴ ᱨᱮᱱ ᱠᱚᱲᱟ ᱠᱚ, ᱡᱚᱛᱚ ᱤᱧ ᱨᱮᱱ ᱨᱩᱢᱢᱮᱴ ᱠᱚ ᱥᱟᱱᱛᱟᱲᱤ ᱠᱚ ᱯᱟᱲᱦᱟᱜ ᱠᱟᱱ ᱛᱟᱦᱮᱸᱫ᱾ ᱩᱱᱠᱩᱣᱟᱜ ᱧᱮᱞ ᱛᱮ ᱠᱚᱵᱤᱛᱟ ᱠᱚ ᱟᱸᱡᱚᱢᱤᱧᱟ, ᱟᱹᱰᱤ ᱢᱚᱡᱽ, ᱟᱹᱰᱤ ᱵᱷᱟᱹᱜᱤᱧ ᱵᱩᱡᱽ ᱛᱟᱦᱮᱸᱫ᱾ ᱟᱫᱚ ᱚᱸᱰᱮ ᱠᱷᱚᱱᱟᱜ ᱜᱮ ᱤᱧ ᱫᱚ ᱥᱟᱱᱛᱟᱲᱤ ᱚᱱᱠᱟ ᱠᱚᱵᱤᱛᱟ ᱠᱚᱧ ᱵᱟᱲᱟᱭ ᱛᱟᱦᱮᱸᱫ᱾ ᱟᱫᱚ ᱥᱟᱱᱛᱟᱲᱤ ᱚᱞ ᱦᱚᱸᱧ ᱮᱦᱚᱵ ᱞᱮᱫᱟ, ᱟᱫᱚ ᱯᱚᱨᱤᱠᱠᱷᱟ ᱨᱮᱱᱟᱜ ᱪᱟᱯ, ᱚᱞᱚᱜ ᱯᱟᱲᱦᱟᱜ ᱨᱮᱱᱟᱜ ᱪᱟᱯ ᱛᱮᱜᱮ ᱟᱫᱚ ᱱᱚᱝᱠᱟ ᱥᱟᱱᱛᱟᱲᱤ ᱪᱚᱨᱪᱟ ᱵᱚᱱᱫᱚᱭᱮᱱ ᱛᱤᱧᱟᱹ ᱟᱫᱚ᱾ ᱵᱚᱱᱫᱚ ᱠᱟᱫᱟᱢ᱾ ᱦᱮᱸ᱾ ᱛᱚ ᱚᱱᱠᱟᱱᱟᱜ ᱠᱤ ᱩᱭᱦᱟᱹᱨ ᱢᱮᱱᱟᱜ ᱛᱟᱢᱟ, ᱚᱱᱠᱟᱱᱟᱜ ᱚᱱᱚᱬᱦᱮ? ᱚᱱᱠᱟ ᱚᱱᱚᱬᱦᱮ ᱩᱭᱦᱟᱹᱨ ᱫᱚ ᱢᱮᱱᱟᱜ ᱜᱮᱛᱤᱧᱟ, ᱛᱟᱨᱯᱚᱨᱮ ᱢᱟᱱᱮ ᱤᱧᱟᱹᱜ ᱮᱴᱟᱜ ᱮᱴᱟᱜ ᱞᱮᱠᱷᱚᱠᱟᱜ ᱚᱱᱠᱟ ᱦᱚᱸ ᱢᱮᱱᱟᱜᱼᱟ, ᱥᱮ ᱤᱧᱟᱹᱜ ᱜᱮ ᱟᱢᱟᱜ ᱚᱞ ᱛᱮᱱᱟᱜ ᱚᱱᱚᱬᱦᱮ ᱚᱱᱠᱟᱱᱟᱜ ᱩᱭᱦᱟᱹᱨ ᱢᱮᱱᱟᱜ ᱛᱟᱢᱟ? ᱮᱴᱟᱜ ᱦᱚᱲᱟᱜ ᱚᱱᱚᱬᱦᱮ ᱜᱮ ᱟᱨᱠᱤ ᱞᱟᱹᱭᱮᱫ ᱛᱤᱧᱟᱹ, ᱟᱫᱚ ᱫᱤᱥᱟᱹ ᱵᱟᱝ ᱦᱤᱡᱩᱜ ᱠᱟᱱᱟ ᱱᱤᱛᱚᱜ ᱯᱩᱨᱟᱹᱴᱟ ᱟᱨᱠᱤ᱾ ᱚᱱᱟ ᱡᱟᱦᱟᱸ ᱫᱤᱥᱟᱹ ᱦᱮᱡ ᱟᱠᱟᱱᱟ, ᱚᱱᱟ ᱚᱱᱚᱬᱦᱮᱢ ᱞᱟᱹᱭ ᱫᱟᱲᱮᱭᱟᱜᱼᱟ? ᱦᱮᱸ, ᱤᱧ ᱞᱟᱹᱭ ᱫᱟᱲᱮᱭᱟᱜᱼᱟ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱯᱱᱟᱨᱟᱜ ᱠᱚ ᱟᱯᱱᱟᱨ ᱢᱟ᱾ ᱵᱤᱡᱚᱭ ᱠᱩᱢᱟᱨ ᱴᱩᱰᱩᱣᱟᱜ᱾ ᱚᱱᱚᱞᱤᱭᱟᱹ, ᱟᱢ ᱫᱚ ᱚᱞ ᱢᱮ, ᱟᱢᱟᱜ ᱚᱞ ᱵᱟᱠᱷᱨᱟ, ᱟᱢᱟᱜ ᱨᱚᱲ ᱵᱟᱠᱷᱨᱟ᱾ ᱡᱟᱦᱟᱸᱭ ᱚᱞ ᱠᱚ ᱦᱤᱨᱠᱟᱹᱣᱟᱜ ᱠᱟᱱᱟ, ᱨᱚᱲ ᱠᱚ ᱞᱟᱡᱟᱜ ᱠᱟᱱᱟ, ᱚᱞ ᱨᱮ, ᱨᱚᱲ ᱨᱮ ᱫᱩᱞᱟᱹᱲ ᱥᱤᱨᱡᱟᱹᱣᱜᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ, ᱟᱢᱟᱜ ᱡᱟᱹᱛ ᱵᱟᱠᱷᱨᱟ, ᱟᱢᱟᱜ ᱫᱷᱚᱨᱚᱢ ᱵᱟᱠᱷᱨᱟ᱾ ᱡᱟᱦᱟᱸᱭ ᱡᱟᱹᱛ ᱠᱚ ᱦᱤᱨᱠᱟᱹᱣᱟᱜ ᱠᱟᱱᱟ, ᱫᱷᱚᱨᱚᱢ ᱠᱚ ᱵᱤᱸᱰᱩᱡᱟᱜ ᱠᱟᱱᱟ, ᱡᱟᱹᱛ ᱨᱮ, ᱫᱷᱚᱨᱚᱢ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ, ᱟᱢᱟᱜ ᱯᱟᱹᱨᱥᱤ ᱵᱟᱠᱷᱨᱟ, ᱟᱢᱟᱜ ᱪᱤᱠᱤ ᱵᱟᱠᱷᱨᱟ᱾ ᱡᱟᱦᱟᱸᱭ ᱯᱟᱹᱨᱥᱤ ᱠᱚ ᱦᱤᱨᱠᱟᱹᱣᱟᱜ ᱠᱟᱱᱟ, ᱪᱤᱠᱤ ᱠᱚ ᱵᱤᱸᱰᱩᱡᱟᱜ ᱠᱟᱱᱟ, ᱯᱟᱹᱨᱥᱤ ᱨᱮ, ᱪᱤᱠᱤ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ, ᱟᱢᱟᱜ ᱡᱟᱦᱮᱨ ᱵᱟᱠᱷᱨᱟ, ᱟᱢᱟᱜ ᱡᱟᱱᱛᱷᱟᱨ ᱵᱟᱠᱷᱨᱟ᱾ ᱡᱟᱦᱟᱸᱭ ᱡᱟᱦᱮᱨ ᱠᱚ ᱦᱤᱨᱠᱟᱹᱣᱟᱜ ᱠᱟᱱᱟ, ᱡᱟᱱᱛᱷᱟᱨ ᱠᱚ ᱟᱹᱲᱤᱥᱟᱜ ᱠᱟᱱᱟ, ᱡᱟᱦᱮᱨ ᱨᱮ, ᱡᱟᱱᱛᱷᱟᱨ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ ᱟᱢᱟᱜ ᱥᱮᱸᱫᱽᱨᱟ ᱵᱟᱠᱷᱨᱟ, ᱟᱢᱟᱜ ᱠᱟᱨᱠᱟ ᱵᱟᱠᱷᱨᱟ᱾ ᱡᱟᱦᱟᱸᱭ ᱥᱮᱸᱫᱽᱨᱟ ᱠᱚ ᱞᱟᱡᱟᱜ ᱠᱟᱱᱟ, ᱠᱟᱨᱠᱟ ᱠᱚ ᱞᱟᱸᱜᱟᱜ ᱠᱟᱱᱟ, ᱥᱮᱸᱫᱽᱨᱟ ᱨᱮ, ᱠᱟᱨᱠᱟ ᱨᱮ ᱫᱩᱞᱟᱹᱲ ᱥᱤᱨᱡᱟᱹᱣ ᱠᱚᱜ ᱛᱟᱠᱚ ᱢᱟ, ᱟᱯᱱᱟᱨᱟᱜ ᱩᱨᱩᱢ ᱠᱟᱛᱮ ᱠᱚ ᱟᱯᱱᱟᱨ ᱩᱛᱟᱹᱨ ᱢᱟ᱾ ᱚᱱᱚᱞᱤᱭᱟᱹ, ᱟᱢ ᱫᱚ ᱚᱞ ᱢᱮ ᱟᱢᱟᱜ ᱠᱷᱮᱨᱣᱟᱞ ᱥᱟᱶᱛᱟ ᱵᱟᱠᱷᱨᱟ, ᱟᱢᱟᱜ ᱩᱱᱩᱨᱩᱢᱚᱜ ᱵᱟᱠᱷᱨᱟ᱾ ᱡᱟᱦᱟᱸᱭ ᱥᱟᱶᱛᱟ ᱠᱚ ᱟᱹᱲᱤᱥᱟᱜ ᱠᱟᱱᱟ, ᱩᱱᱩᱨᱩᱢᱚᱜ ᱠᱚ ᱞᱟᱡᱟᱜ ᱠᱟᱱᱟ, ᱥᱟᱶᱛᱟ ᱨᱮ, ᱩᱱᱩᱨᱩᱢ ᱨᱮ ᱨᱟᱹᱥᱠᱟᱹ ᱥᱟᱨᱮᱲ ᱠᱚᱜ ᱛᱟᱠᱚ ᱢᱟ, ᱟᱯᱱᱟᱨᱟᱜ ᱜᱚᱨᱚᱵ ᱠᱟᱛᱮ ᱠᱚ ᱟᱯᱱᱟᱨ ᱫᱟᱲᱮᱭᱟᱜ ᱢᱟ᱾ ᱟᱹᱰᱤ ᱟᱹᱰᱤ ᱟᱹᱛᱷᱟᱹᱢ ᱥᱟᱨᱦᱟᱣ ᱡᱮ ᱱᱚᱝᱠᱟ ᱟᱢ ᱵᱟᱝ ᱧᱮᱧᱮᱞ ᱠᱟᱛᱮ ᱨᱮᱦᱚᱸ ᱱᱚᱝᱠᱟ ᱡᱮ ᱢᱚᱡᱽ ᱚᱱᱚᱬᱦᱮᱢ ᱞᱟᱹᱭ ᱫᱟᱲᱮᱭᱟᱜ ᱠᱟᱱᱟ, ᱱᱚᱣᱟ ᱞᱟᱹᱜᱤᱫ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ᱾ ᱟᱵᱚ ᱡᱟᱦᱟᱸ ᱥᱟᱱᱛᱟᱲ ᱞᱟᱠᱪᱟᱨ ᱠᱚ ᱢᱮᱱᱟᱜᱼᱟ, ᱚᱱᱟ ᱠᱚ ᱟᱢ ᱛᱤᱱᱟᱹᱜ ᱜᱟᱱᱮᱢ ᱠᱩᱥᱤᱭᱟᱜ ᱜᱮᱭᱟ? ᱮᱱᱮᱡ ᱥᱮᱨᱮᱧ ᱫᱚ ᱟᱨᱠᱤ ᱟᱹᱛᱩ ᱴᱚᱞᱟ ᱠᱚᱦᱚᱸ ᱚᱱᱠᱟ ᱵᱟᱝ ᱛᱟᱦᱮᱸ ᱠᱟᱱᱟ, ᱚᱱᱠᱟᱱᱟᱜ ᱥᱩᱡᱳᱜᱽ ᱦᱚᱸ ᱟᱨᱠᱤ ᱵᱟᱹᱧ ᱧᱟᱢ ᱠᱟᱫᱟ᱾ ᱛᱚ ᱥᱚᱵ ᱥᱚᱢᱚᱭ ᱯᱟᱲᱦᱟᱣ ᱵᱷᱮᱫ ᱨᱮ ᱟᱨ ᱦᱳᱥᱴᱮᱞ ᱵᱷᱮᱫ ᱨᱮᱜᱮ᱾ ᱱᱚᱣᱟ ᱪᱮᱛᱟᱱ ᱨᱮ ᱠᱩᱥᱤ ᱫᱚ ᱢᱮᱱᱟᱜᱼᱟ? ᱦᱮᱸ, ᱠᱩᱥᱤ ᱫᱚ ᱢᱮᱱᱟᱜᱼᱟ, ᱥᱟᱶᱛᱟ ᱨᱮ ᱟᱸᱡᱚᱢ, ᱚᱱᱟ ᱟᱸᱡᱚᱢ ᱜᱮ ᱦᱩᱭᱩᱜ ᱜᱮᱛᱤᱧᱟ ᱟᱨᱠᱤ᱾ ᱟᱨ ᱮᱴᱟᱜ ᱵᱟᱠᱷᱨᱟ ᱫᱚ ᱟᱨᱠᱤ ᱵᱟᱝ ᱦᱩᱭᱩᱜ ᱜᱮᱭᱟ ᱪᱚᱨᱪᱟ ᱫᱚ᱾ ᱥᱟᱱᱛᱟᱲᱤ ᱟᱠᱷᱲᱟ ᱟᱸᱡᱚᱢ ᱚᱠᱛᱚ ᱦᱩᱭᱩᱜ ᱜᱮᱛᱟᱢᱟ? ᱟᱸᱡᱚᱢ ᱚᱠᱛᱚ ᱫᱚ, ᱦᱮᱸ, ᱦᱩᱭᱩᱜ ᱜᱮᱭᱟ ᱢᱟᱡᱷᱮ ᱢᱟᱡᱷᱮ᱾ ᱢᱟᱡᱷᱮ ᱢᱚᱫᱽᱫᱷᱮ? ᱦᱮᱸ᱾ ᱟᱨ ᱱᱚᱜᱼᱚᱭ ᱡᱮ ᱱᱩᱱᱟᱹᱜ ᱠᱤᱪᱷᱩ ᱟᱢᱮᱢ ᱠᱟᱹᱢᱤ ᱦᱚᱨᱟᱭᱮᱫᱟ, ᱚᱞᱚᱜ ᱦᱚᱸ ᱠᱟᱱᱟᱢ, ᱚᱱᱚᱬᱦᱮ ᱦᱚᱸᱢ ᱪᱚᱨᱪᱟᱣᱮᱫᱟ, ᱛᱚ ᱱᱤᱛᱚᱜ ᱦᱟᱯᱮᱱ ᱫᱤᱱ ᱞᱟᱹᱜᱤᱫ ᱛᱮ ᱟᱢᱟᱜ ᱟᱜᱟᱢ ᱠᱩᱠᱢᱩ ᱫᱚ ᱪᱮᱫ ᱛᱟᱢ? ᱢᱟᱹᱱᱢᱤ ᱦᱤᱥᱟᱹᱵ ᱛᱮ ᱤᱧᱟᱹᱜ ᱡᱟᱦᱟᱸ ᱠᱟᱹᱢᱤ ᱴᱷᱤᱠ ᱢᱚᱱᱮ ᱠᱟᱜ ᱤᱧᱟᱹᱜ ᱩᱭᱦᱟᱹᱨ ᱵᱷᱟᱵᱽᱱᱟ ᱛᱤᱧ, ᱡᱮ ᱤᱧ ᱫᱚ ᱢᱤᱫᱴᱮᱱ ᱢᱟᱱᱮ ᱡᱮ ᱵᱟᱹᱧ ᱧᱮᱧᱮᱞᱟ, ᱤᱧ ᱫᱚ ᱛᱟᱭᱚᱢ ᱨᱤᱧ ᱛᱟᱦᱮᱱᱟ, ᱤᱧᱟᱹᱜ ᱚᱱᱠᱟᱱᱟᱜ ᱩᱭᱦᱟᱹᱨ ᱵᱷᱟᱵᱽᱱᱟ ᱫᱚ ᱛᱤᱥ ᱜᱮ ᱵᱟᱝ ᱦᱮᱡ ᱠᱟᱣᱫᱤᱧᱟ ᱟᱨ ᱵᱟᱝ ᱦᱤᱡᱩᱜ ᱛᱤᱧᱟᱹ᱾ ᱤᱧ ᱫᱩᱧ ᱢᱚᱱᱮᱭᱟ ᱡᱮ ᱥᱩᱫᱷᱩ ᱤᱧ ᱢᱟᱱᱮ ᱵᱟᱹᱧ ᱧᱮᱧᱮᱞ ᱠᱷᱟᱹᱛᱤᱨ ᱡᱮ ᱤᱧ ᱡᱮ ᱥᱟᱶᱛᱟ ᱨᱮ ᱡᱮ ᱵᱟᱹᱧ ᱠᱟᱹᱢᱤ ᱫᱟᱲᱮᱭᱟᱜᱼᱟ ᱪᱮᱫ ᱦᱚᱸ, ᱡᱮ ᱤᱧ ᱦᱚᱸ ᱢᱟᱱᱮ ᱵᱟᱝ ᱧᱮᱞ ᱠᱟᱛᱮ ᱢᱤᱫᱴᱤᱡ ᱥᱟᱶᱛᱟ ᱥᱚᱢᱟᱡᱽ ᱤᱧ ᱥᱩᱥᱟᱹᱨᱤᱭᱟᱹᱧ ᱦᱩᱭ ᱫᱟᱲᱮᱭᱟᱜᱼᱟ᱾ ᱤᱧ ᱫᱚ ᱱᱚᱝᱠᱟ ᱜᱮ ᱫᱤᱥ ᱦᱩᱫᱤᱥ ᱤᱧᱟᱹᱜ ᱢᱚᱱᱮ ᱨᱮ ᱦᱤᱡᱩᱜ ᱜᱮᱭᱟ ᱵᱟᱝᱢᱟ, ᱟᱨ ᱚᱱᱠᱟ ᱜᱮ ᱤᱧᱟᱹᱜ ᱩᱭᱦᱟᱹᱨ ᱵᱷᱟᱵᱽᱱᱟ ᱟᱨ ᱚᱱᱠᱟ ᱜᱮ ᱤᱧᱟᱹᱜ ᱠᱟᱹᱢᱤ ᱦᱚᱨᱟ ᱤᱧ ᱠᱚᱨᱟᱣ ᱮᱫᱟ᱾ ᱵᱟᱝᱢᱟ ᱡᱟᱦᱟᱸ ᱠᱚᱨᱮ ᱜᱟᱞᱚᱪ ᱟᱠᱷᱲᱟ ᱠᱚ ᱦᱩᱭᱩᱜᱼᱟ, ᱡᱟᱦᱟᱸ ᱠᱚᱨᱮ ᱥᱟᱶᱛᱟᱨᱟᱜ ᱚᱱᱩᱥᱴᱷᱟᱱ ᱠᱚ ᱦᱩᱭᱩᱜᱼᱟ, ᱚᱱᱟ ᱠᱚᱨᱮᱧ ᱪᱟᱞᱟᱣ ᱵᱟᱲᱟᱜ ᱜᱮᱭᱟ᱾ ᱮᱵᱚᱝ ᱤᱧ ᱦᱚᱸ ᱱᱚᱣᱟ ᱜᱮ ᱢᱮᱥᱮᱡᱽ ᱤᱧ ᱮᱢᱟ ᱠᱚᱣᱟ, ᱵᱟᱝᱢᱟ ᱟᱵᱚ 21ᱵᱤᱝᱥᱚ ᱥᱚᱛᱟᱵᱫᱤ ᱨᱮᱦᱚᱸ ᱟᱵᱚ ᱢᱟᱱᱮ ᱵᱤᱱᱟᱹ ᱚᱞᱚᱜ ᱯᱟᱲᱦᱟᱣ ᱪᱷᱟᱲᱟ ᱟᱵᱚ ᱥᱟᱶᱛᱟ, ᱟᱵᱚ ᱥᱚᱢᱟᱡᱽ ᱨᱮ ᱡᱟᱦᱟᱸᱭ ᱢᱮᱱᱟᱜ ᱵᱚᱱᱟ, ᱟᱵᱚ ᱫᱚ ᱵᱟᱵᱚᱱ ᱞᱟᱦᱟ ᱫᱟᱲᱮᱭᱟᱜᱼᱟ ᱛᱤᱥ ᱦᱚᱸ᱾ ᱟᱨ ᱡᱟᱦᱟᱸᱭ ᱡᱩᱣᱟᱹᱱ ᱠᱚᱲᱟ ᱠᱩᱲᱤ ᱠᱚ ᱡᱟᱦᱟᱸᱭ ᱤᱧᱟᱹᱜ ᱢᱟᱱᱮ ᱟᱲᱟᱝ ᱯᱮ ᱟᱸᱡᱚᱢᱮᱫ ᱛᱤᱧᱟᱹ, ᱡᱮ ᱟᱯᱮ ᱦᱚᱸ ᱱᱚᱝᱠᱟ ᱜᱮ ᱤᱧ ᱞᱮᱠᱟ ᱥᱮ ᱢᱤᱫᱴᱤᱱ ᱢᱟᱱᱮ ᱥᱩᱥᱛᱷᱚ ᱜᱤᱫᱽᱨᱟᱹ ᱞᱮᱠᱟ ᱚᱞᱚᱜ ᱯᱟᱲᱦᱟᱜ ᱛᱟᱵᱚᱱ ᱯᱮ, ᱮᱵᱚᱝ ᱟᱵᱚ ᱢᱟᱱᱮ ᱵᱤᱱᱟᱹ ᱚᱞᱚᱜ ᱯᱟᱲᱦᱟᱜ ᱪᱷᱟᱲᱟ ᱠᱤᱱᱛᱩ ᱟᱵᱚ ᱥᱟᱶᱛᱟ ᱥᱚᱢᱟᱡᱽ ᱪᱮᱫᱟᱜ ᱟᱵᱚ ᱢᱤᱫᱴᱤᱱ ᱵᱷᱟᱨᱚᱛ ᱫᱤᱥᱚᱢ ᱡᱟᱠᱟᱛ ᱨᱮ ᱢᱤᱫᱴᱤᱱ ᱢᱟᱱᱮ ᱧᱩᱛᱩᱢᱟᱱ ᱡᱟᱹᱛᱤ ᱦᱤᱥᱟᱹᱵ ᱛᱮ ᱢᱟᱱᱮ ᱵᱟᱵᱚᱱ ᱨᱟᱠᱟᱵ ᱫᱟᱲᱮᱭᱟᱜᱼᱟ᱾ ᱛᱚ ᱱᱚᱣᱟᱜᱤᱧ ᱢᱮᱱᱟ ᱛᱮᱦᱮᱧ ᱤᱭᱟᱹᱨᱮ ᱡᱮ ᱟᱯᱱᱟᱜ ᱟᱯᱟᱱ ᱟᱹᱯᱤᱱᱟᱜ ᱡᱟᱦᱟᱸ ᱩᱭᱦᱟᱹᱨ ᱵᱷᱟᱵᱽᱱᱟ, ᱟᱯᱱᱟᱜ ᱢᱤᱫᱴᱤᱱ ᱠᱩᱠᱢᱩ, ᱚᱱᱟ ᱠᱩᱠᱢᱩ ᱥᱟᱹᱨᱤ ᱞᱟᱹᱜᱤᱫ ᱛᱮ ᱜᱚᱲᱚ ᱥᱚᱯᱚᱦᱚᱫ ᱫᱚ ᱢᱟᱱᱮ ᱡᱷᱚᱛᱚ ᱦᱚᱲ ᱴᱷᱮᱱ ᱜᱮ ᱧᱟᱢᱚᱜᱼᱟ᱾ ᱥᱩᱫᱷᱩ ᱟᱢᱟᱜ ᱠᱩᱠᱢᱩ ᱟᱢᱟᱜ ᱥᱟᱹᱨᱤ ᱞᱟᱹᱜᱤᱫ ᱡᱟᱦᱟᱸ ᱴᱷᱮᱡ ᱪᱟᱞᱟᱣ ᱫᱚᱨᱠᱟᱨ, ᱚᱸᱰᱮ ᱪᱟᱞᱟᱣ ᱜᱮ ᱦᱩᱭᱩᱜ ᱛᱟᱢᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱥᱟᱱᱟᱢ ᱠᱚᱜᱮ ᱡᱚᱦᱟᱨ᱾